ᱟᱭᱢᱟ ᱫᱤᱱ ᱠᱷᱚᱱ ᱯᱮ ᱠᱷᱮᱞᱳᱰ ᱠᱟᱱᱟ, ᱱᱤᱛ ᱦᱟᱹᱵᱤᱡ ᱟᱵᱚ ᱟᱹᱫᱤᱵᱟᱹᱥᱤ ᱥᱚᱢᱟᱡᱽ ᱪᱮᱫ ᱠᱚ ᱪᱮᱠᱟ ᱟᱠᱟᱫᱟ ᱯᱷᱩᱴᱵᱚᱞ ᱠᱷᱮᱞᱳᱰ ᱛᱮ? ᱪᱮᱫ ᱠᱟᱢᱭᱟᱵ ᱦᱟᱥᱤᱞ ᱟᱠᱟᱱᱟ ᱱᱤᱭᱟᱹ? ᱵᱟᱝ᱾ ᱠᱳᱭ ᱠᱟᱢᱭᱟᱵ ᱵᱟᱝ ᱦᱟᱥᱤᱞ ᱟᱠᱟᱱᱟ᱾ ᱛᱚᱵᱮ ᱟᱹᱣᱲᱤ ᱜᱮ ᱪᱮᱫᱟᱜ ᱵᱚᱱ ᱯᱷᱟᱞᱛᱩ ᱵᱚᱱ ᱠᱷᱮᱞᱳᱰ ᱠᱟᱱᱟ ᱟᱵᱚ? ᱦᱟᱯᱮ, ᱦᱟᱯᱮ, ᱮᱱᱛᱮ ᱢᱟᱧ ᱞᱟᱹᱭᱟᱢ ᱠᱟᱱᱟ᱾ ᱥᱟᱱᱟᱢ ᱠᱚ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ ᱛᱮᱦᱮᱧ ᱫᱚᱧ ᱦᱮᱡ ᱟᱠᱟᱱᱟ ᱡᱷᱩᱱᱠᱤ ᱪᱟᱝᱲᱟ ᱴᱚᱞᱟ ᱟᱨ ᱰᱟᱱᱠᱚᱲᱟ ᱯᱨᱚᱠᱷᱚᱸᱰ ᱨᱮ ᱯᱟᱲᱟᱜ ᱠᱟᱱᱟ᱾ ᱦᱮᱸ, ᱦᱮᱸ᱾ ᱛᱚ ᱱᱚᱰᱮ ᱢᱤᱫᱴᱮᱱ ᱵᱟᱵᱟ ᱢᱮᱱᱟᱭᱟ, ᱟᱹᱰᱤ ᱠᱟᱡᱟᱠ ᱠᱩᱞᱤᱭᱮᱫᱮᱭᱟ ᱯᱷᱩᱴᱵᱚᱞ ᱨᱮ ᱛᱤᱱᱟᱹᱜ ᱫᱤᱱ ᱠᱷᱚᱱ ᱠᱷᱮᱞᱳᱰ ᱠᱟᱱᱟ᱾ ᱟᱪᱪᱷᱟ ᱵᱟᱵᱟ, ᱛᱤᱱᱟᱹᱜ ᱫᱤᱱ ᱠᱷᱚᱱ ᱦᱟᱱᱛᱮᱢ ᱠᱷᱮᱞᱳᱰ ᱠᱟᱱ ᱛᱟᱦᱮᱸᱫ ᱟᱨ ᱛᱤᱨᱮᱢ ᱵᱟᱹᱜᱤ ᱠᱮᱫᱟ? ᱞᱟᱹᱭ ᱛᱟᱞᱟᱝ ᱢᱮ᱾ ᱥᱟᱞ, 87 ᱥᱟᱞ ᱠᱷᱚᱱ ᱦᱟᱱᱛᱮ᱾ 87 ᱥᱟᱞ ᱠᱷᱚᱱ ᱦᱟᱱᱛᱮ ᱠᱷᱮᱞᱳᱰ ᱠᱟᱱ ᱛᱟᱦᱮᱸᱜᱼᱟ᱾ ᱦᱮᱸ᱾ ᱦᱮᱸ, ᱦᱟᱱᱛᱮ? ᱦᱮᱸ᱾ ᱞᱟᱹᱭ ᱢᱮ᱾ ᱦᱟᱯᱮ, ᱦᱟᱯᱮ᱾ ᱟᱪᱪᱷᱟ, ᱪᱮᱫ ᱞᱟᱦᱟᱛᱮ ᱪᱮᱫ ᱠᱚ ᱟᱲᱟᱜ ᱮᱫ ᱛᱟᱦᱮᱸᱜᱼᱟ ᱵᱚᱞᱮ? ᱟᱯᱮ ᱯᱮ ᱠᱷᱮᱞᱳᱰ ᱠᱟᱱ ᱛᱟᱦᱮᱸᱫ ᱯᱷᱩᱴᱵᱚᱞ ᱨᱮ, ᱪᱮᱫ ᱠᱚ ᱟᱲᱟᱜ ᱮᱫ ᱛᱟᱦᱮᱸᱜᱼᱟ? ᱟᱞᱮ ᱫᱚ ᱵᱟᱹᱵᱩ ᱱᱚᱝᱠᱟᱭᱮᱱᱟ, ᱤᱧ ᱞᱟᱹᱭᱟᱢ ᱠᱟᱱᱟ᱾ ᱟᱞᱮ ᱫᱚ ᱢᱮᱱ ᱠᱷᱟᱡ ᱫᱚ ᱱᱤᱛᱚᱜ ᱢᱟ ᱮᱴᱟᱜ ᱯᱨᱟᱭᱤᱡᱽ ᱦᱮᱱᱟ ᱫᱚ ᱮᱠᱫᱚᱢ ᱛᱮ ᱱᱚᱣᱟ ᱤᱭᱟᱹ ᱥᱤᱞ ᱠᱚᱯ᱾ ᱥᱤᱞ ᱠᱚᱯ᱾ ᱥᱤᱞ ᱠᱚᱯ᱾ ᱟᱪᱪᱷᱟ᱾ ᱮᱱᱟᱱ ᱟᱞᱮ ᱟᱨ ᱯᱳᱞᱴᱤ ᱠᱚ, ᱥᱩᱠᱨᱤ ᱠᱚ, ᱠᱟᱰᱟ ᱠᱚ? ᱟᱞᱮ ᱫᱚ ᱚᱱᱟ ᱥᱚᱢᱚᱭ ᱨᱮᱫᱚ ᱚᱱᱟ ᱵᱟᱞᱮ ᱵᱟᱯᱮ ᱠᱷᱮᱞᱳᱰ ᱠᱟᱱ ᱛᱟᱦᱮᱸᱜᱼᱟ? ᱵᱟᱝ᱾ ᱟᱨ ᱱᱤᱛ ᱠᱟᱛᱮ ᱜᱤᱫᱽᱨᱟᱹ ᱡᱮ ᱯᱳᱞᱴᱤ ᱠᱚ ᱠᱷᱮᱞᱳᱰ ᱠᱟᱱ, ᱯᱳᱞᱴᱤ ᱠᱚ ᱟᱲᱟᱜ ᱮᱫ ᱠᱚ, ᱩᱱᱠᱩ ᱪᱮᱫ ᱮᱢ ᱢᱮᱱᱟ? ᱟᱫᱚ ᱟᱠᱚ ᱠᱚ ᱵᱟᱰᱟᱭᱟ᱾ ᱟᱠᱚ ᱠᱷᱮᱞᱳᱰ ᱠᱚ ᱵᱟᱰᱟᱭᱟ᱾ ᱟᱨ ᱤᱧ ᱫᱚᱧ ᱪᱟᱞᱟᱜ ᱠᱟᱱᱟ, ᱤᱧ ᱵᱟᱹᱜᱤ ᱠᱮᱫᱟ᱾ ᱟᱪᱪᱷᱟ, ᱱᱤᱛᱚᱜ ᱮᱢ ᱧᱮᱞ ᱵᱟᱲᱟᱭᱮᱫ ᱠᱚᱣᱟ ᱢᱚᱭᱫᱟᱱ ᱨᱮᱠᱚ ᱠᱷᱮᱞᱳᱰ ᱠᱟᱱᱟ, ᱩᱱᱠᱩ ᱪᱮᱫᱠᱟ ᱠᱚ ᱠᱷᱮᱞᱳᱰ ᱠᱟᱱᱟ ᱱᱮᱛᱟᱨ? ᱦᱮᱸ᱾ ᱨᱩᱞ ᱥᱟᱹᱦᱤ ᱜᱮᱛᱟ ᱠᱚᱣᱟ? ᱞᱮᱠᱤᱱ ᱨᱩᱞ ᱥᱟᱹᱦᱤ ᱜᱮᱛᱟ ᱠᱚᱣᱟ᱾ ᱦᱚᱞᱟ ᱟᱞᱮ ᱴᱷᱮᱡ, ᱤᱧ ᱫᱚ ᱵᱟᱠᱚ ᱤᱫᱤᱭᱤᱫᱤᱧᱟ ᱤᱫᱤ ᱫᱚ, ᱦᱮᱸ᱾ ᱟᱨ ᱤᱧ ᱨᱚᱲ ᱠᱟᱱᱟ᱾ ᱦᱚᱞᱟ 15,000 ᱥᱮ 17,000 ᱠᱚ ᱟᱹᱜᱩ ᱟᱠᱟᱫᱟ ᱦᱚᱞᱟ ᱟᱞᱮ ᱟᱪᱪᱷᱟ, ᱴᱷᱮᱡ᱾ ᱟᱯᱮ ᱴᱷᱮᱡ ᱠᱚ ᱟᱹᱜᱩ ᱠᱮᱫᱟ? ᱟᱹᱰᱤ ᱱᱟᱯᱟᱭ ᱠᱟᱛᱷᱟ᱾ ᱟᱪᱪᱷᱟ, ᱚᱱᱟ ᱯᱚᱭᱥᱟ ᱠᱚ ᱪᱮᱠᱟᱭᱟ? ᱚᱱᱟ ᱡᱚᱢᱟ ᱛᱟᱦᱮᱸ᱾ ᱡᱚᱢᱟ ᱛᱟᱦᱮᱱᱟ᱾ ᱪᱮᱫ ᱠᱚ ᱪᱮᱠᱟᱭᱟ? ᱤᱧ ᱟᱸᱡᱚᱢ ᱠᱟᱜ ᱵᱚᱞᱮ ᱚᱠᱚᱭ ᱯᱚᱭᱥᱟ ᱠᱚ ᱟᱹᱜᱩᱭ ᱠᱷᱟᱡ ᱯᱟᱹᱣᱨᱟᱹ ᱦᱟᱺᱰᱤ ᱠᱚ ᱧᱩ ᱡᱚᱢ ᱮᱫᱟ᱾ ᱵᱟᱝ, ᱵᱟᱝ, ᱵᱟᱝ᱾ ᱚᱱᱟ ᱟᱪᱪᱷᱟ, ᱪᱮᱫ ᱡᱚᱢᱟ ᱛᱟᱦᱮᱱᱟ, ᱪᱮᱫ ᱠᱟᱹᱢᱤ ᱨᱮᱯᱮ ᱞᱟᱜᱟᱣ ᱮᱫᱟ? ᱚᱱᱟ ᱫᱚ ᱡᱮᱭᱥᱮ ᱠᱤ ᱢᱟᱱᱮ ᱠᱤ ᱱᱤᱛᱚᱜ ᱚᱠᱟ ᱨᱮᱪᱚ ᱟᱨᱦᱚᱸ 10,000 ᱞᱟᱜᱟᱜ ᱠᱟᱱᱟ᱾ ᱚᱠᱟ ᱨᱮᱪᱚ ᱢᱚᱛᱞᱚᱵ? ᱰᱟᱭᱥᱤᱥ ᱨᱮ᱾ ᱦᱮᱸ᱾ ᱦᱮᱸ, ᱟᱪᱪᱷᱟ, ᱟᱪᱪᱷᱟ, ᱢᱤᱫᱴᱮᱡ, ᱟᱨᱦᱚᱸ ᱢᱤᱫᱴᱮᱡ ᱥᱟᱣᱟᱞ᱾ ᱡᱮ ᱵᱚᱞᱮ ᱟᱭᱢᱟ ᱫᱤᱱ ᱠᱷᱚᱱ ᱩᱱᱟᱹᱜ ᱵᱚᱞᱮ 87 ᱠᱷᱚᱱ ᱯᱮ ᱠᱷᱮᱞᱳᱰ ᱠᱟᱱᱟ, ᱴᱷᱤᱠ ᱜᱮᱭᱟ? ᱱᱤᱛ ᱦᱟᱹᱵᱤᱡ ᱟᱵᱚ ᱟᱹᱫᱤᱵᱟᱹᱥᱤ ᱪᱮᱫ ᱠᱚ ᱪᱮᱠᱟᱣ ᱠᱟᱫᱟ ᱯᱷᱩᱴᱵᱚᱞ ᱠᱷᱮᱞ? ᱪᱮᱫ ᱠᱚ ᱠᱟᱢᱭᱟᱵ, ᱪᱮᱫ ᱠᱚ ᱦᱟᱥᱤᱞ ᱟᱠᱟᱫᱟ? ᱵᱟᱝ, ᱦᱟᱯᱮ᱾ ᱠᱟᱛᱷᱟ, ᱞᱮᱠᱤᱱ ᱤᱧ ᱡᱚᱧ ᱥᱟᱣᱟᱞ ᱠᱮᱫᱟ, ᱚᱱᱟ ᱨᱮᱱᱟᱜ ᱡᱚᱵᱟᱵ ᱵᱟᱝ ᱮᱢᱟᱫᱤᱧᱟ᱾ ᱵᱚᱞᱮ, ᱟᱭᱢᱟ ᱫᱤᱱ ᱠᱷᱚᱱ ᱯᱮ ᱠᱷᱮᱞᱳᱰ ᱠᱟᱱᱟ, ᱱᱤᱛ ᱦᱟᱹᱵᱤᱡ ᱟᱵᱚ ᱟᱹᱫᱤᱵᱟᱹᱥᱤ ᱥᱚᱢᱟᱡᱽ ᱪᱮᱫ ᱠᱚ ᱪᱮᱠᱟᱣ ᱠᱟᱫᱟ ᱯᱷᱩᱴᱵᱚᱞ ᱠᱷᱮᱞᱳᱰ ᱛᱮ? ᱪᱮᱫ ᱠᱟᱢᱭᱟᱵ ᱦᱟᱥᱤᱞ ᱠᱟᱱᱟ? ᱱᱤᱭᱟᱹ ᱵᱟᱝ᱾ ᱠᱳᱭ ᱠᱟᱢᱭᱟᱵ ᱵᱟᱝ ᱦᱟᱥᱤᱞ ᱠᱟᱱᱟ᱾ ᱵᱟᱝ᱾ ᱛᱚᱵᱮ ᱟᱹᱣᱲᱤ ᱜᱮ ᱪᱮᱫᱟᱜ ᱵᱚᱱ ᱯᱷᱟᱞᱛᱩ ᱵᱚᱱ ᱠᱷᱮᱞᱳᱰ ᱠᱟᱱᱟ ᱟᱵᱚ? ᱦᱟᱯᱮ, ᱦᱟᱯᱮ, ᱮᱱᱛᱮ ᱢᱟᱧ ᱞᱟᱹᱭᱟᱢ ᱠᱟᱱᱟ᱾ ᱠᱷᱮᱞᱳᱰ ᱠᱟᱱᱟᱞᱮ᱾ ᱟᱪᱪᱷᱟ, ᱰᱩᱢᱨᱤᱭᱟ ᱯᱷᱤᱞᱰ ᱯᱮ ᱠᱷᱮᱞᱳᱰ ᱠᱟᱱ ᱜᱮᱭᱟ, ᱟᱹᱰᱤ ᱵᱟᱹᱲᱤᱡ ᱠᱟᱛᱷᱟ᱾ ᱞᱮᱠᱤᱱ ᱤᱧ ᱡᱚᱧ ᱥᱟᱣᱟᱞ ᱠᱮᱫᱟ, ᱚᱱᱟ ᱨᱮᱱᱟᱜ ᱡᱚᱵᱟᱵ ᱵᱟᱝ ᱮᱢᱟᱫᱤᱧᱟ᱾ ᱵᱚᱞᱮ, ᱟᱭᱢᱟ ᱫᱤᱱ ᱠᱷᱚᱱ ᱯᱮ ᱠᱷᱮᱞᱳᱰ ᱠᱟᱱᱟ, ᱱᱤᱛ ᱦᱟᱹᱵᱤᱡ ᱟᱵᱚ ᱟᱹᱫᱤᱵᱟᱹᱥᱤ ᱥᱚᱢᱟᱡᱽ ᱪᱮᱫ ᱠᱚ ᱪᱮᱠᱟᱣ ᱠᱟᱫᱟ ᱯᱷᱩᱴᱵᱚᱞ ᱠᱷᱮᱞᱳᱰ ᱛᱮ? ᱪᱮᱫ ᱠᱟᱢᱭᱟᱵ ᱦᱟᱥᱤᱞ ᱠᱟᱱᱟ? ᱱᱤᱭᱟᱹ ᱵᱟᱝ᱾ ᱠᱳᱭ ᱠᱟᱢᱭᱟᱵ ᱵᱟᱝ ᱦᱟᱥᱤᱞ ᱠᱟᱱᱟ᱾ ᱵᱟᱝ᱾ ᱛᱚᱵᱮ ᱟᱹᱣᱲᱤ ᱜᱮ ᱪᱮᱫᱟᱜ ᱵᱚᱱ ᱯᱷᱟᱞᱛᱩ ᱵᱚᱱ ᱠᱷᱮᱞᱳᱰ ᱠᱟᱱᱟ ᱟᱵᱚ? ᱦᱟᱯᱮ, ᱦᱟᱯᱮ, ᱮᱱᱛᱮ ᱢᱟᱧ ᱞᱟᱹᱭᱟᱢ ᱠᱟᱱᱟ᱾ ᱚᱱᱟ ᱢᱟ ᱠᱷᱟᱛᱟᱨᱱᱟᱠ ᱪᱤᱡᱽ ᱠᱟᱱᱟ᱾ ᱪᱮᱫ? ᱯᱷᱩᱴᱵᱚᱞ ᱠᱷᱮᱞ ᱪᱮᱫ ᱮᱢ ᱢᱮᱱᱫᱟ? ᱚᱱᱟ ᱠᱷᱟᱛᱟᱨᱱᱟᱠ ᱠᱟᱱ ᱜᱮ ᱪᱚᱧ ᱵᱟᱰᱟᱭ ᱜᱮᱭᱟ᱾ ᱯᱷᱩᱴᱵᱚᱞ ᱫᱚ ᱥᱚᱵᱥᱮ ᱱᱤᱭᱟᱹ ᱮᱱᱛᱮ ᱡᱟᱦᱟᱱᱟᱜ ᱜᱮᱢ ᱠᱷᱚᱡ ᱠᱷᱟᱛᱟᱨᱱᱟᱠ ᱜᱮᱢ ᱠᱟᱱ ᱜᱮᱭᱟ᱾ ᱟᱯᱮ ᱚᱱᱟ ᱠᱚᱫᱚ ᱟᱹᱣᱨᱤ ᱯᱮ ᱧᱮᱞᱟ᱾ ᱤᱧ ᱞᱟᱹᱭᱟᱢ ᱠᱟᱱᱟ᱾ ᱦᱮᱸ᱾ ᱞᱮᱠᱤᱱ ᱚᱱᱠᱟ ᱠᱷᱟᱛᱟᱨᱱᱟᱠ ᱪᱤᱡᱽ ᱠᱚ ᱦᱤᱡᱩᱜᱚᱜ ᱠᱟᱱᱟ ᱠᱚ᱾ ᱟᱢ ᱵᱩᱴ ᱮᱢ ᱦᱚᱨᱚᱜ ᱠᱟᱫᱟ᱾ ᱴᱷᱤᱠ ᱜᱮᱭᱟ? ᱵᱩᱴ ᱦᱚᱨᱚᱜ ᱨᱮ ᱚᱸᱰᱮ ᱯᱟᱹᱛᱤ ᱠᱚ ᱵᱟᱹᱭᱴᱷᱟᱹᱣ ᱠᱟᱜ᱾ ᱯᱟᱹᱛᱤ᱾ ᱤᱧ ᱞᱟᱹᱭᱟᱢ ᱠᱟᱱᱟ᱾ ᱟᱪᱪᱷᱟ, ᱟᱨ ᱦᱟᱱᱛᱮ? ᱦᱮᱸ᱾ ᱟᱨ ᱱᱚᱛᱮᱢ ᱢᱮᱱ ᱠᱷᱟᱡ ᱫᱚ ᱟᱢ ᱯᱟᱹᱛᱤ ᱵᱟᱹᱭᱴᱷᱟᱹᱣ ᱠᱟᱫᱟ, ᱟᱢ ᱠᱷᱟᱛᱟᱨᱱᱟᱠ ᱧᱟᱢ᱾ ᱟᱞᱮ ᱫᱚ ᱵᱟᱞᱮ ᱥᱮᱴᱟᱜ᱾ ᱚᱱᱠᱟ ᱠᱷᱮᱞᱳᱰ ᱯᱮ ᱠᱷᱮᱞᱳᱰ ᱠᱟᱫᱟ ᱵᱚᱞᱮ, ᱠᱷᱟᱛᱟᱨᱱᱟᱠ, ᱠᱷᱟᱛᱟᱨᱱᱟᱠ, ᱦᱮᱸ? ᱦᱮᱸ᱾ ᱚᱱᱠᱟᱱᱟᱜ ᱜᱮ ᱟᱹᱣᱨᱤ ᱯᱮ ᱧᱮᱞᱟ, ᱟᱹᱣᱨᱤ ᱯᱮ ᱠᱷᱮᱞᱳᱰ ᱞᱟᱜᱟᱣᱟ, ᱱᱤᱛ ᱦᱚᱸ ᱟᱹᱣᱨᱤ ᱯᱮ ᱠᱷᱮᱞᱳᱰᱟ᱾ ᱟᱞᱮ ᱵᱟᱞᱮ ᱥᱮᱴᱟᱜᱼᱟ, ᱥᱮᱴᱟᱣ ᱜᱮ ᱵᱟᱞᱮ ᱥᱮᱴᱟᱜᱼᱟ ᱱᱤᱛ ᱦᱟᱹᱵᱤᱡ᱾ ᱟᱞᱮ ᱵᱟᱞᱮ